ᱵᱟᱵᱟ, ᱫᱟᱹᱭ ᱫᱟᱫᱟ, ᱵᱚᱭᱦᱟ ᱢᱤᱥᱤ ᱠᱚ, ᱢᱟᱨᱟᱝ ᱠᱚᱫᱚ ᱤᱧᱟᱹᱜ ᱜᱚᱸᱰ ᱡᱚᱦᱟᱨ, ᱦᱩᱰᱤᱧ ᱠᱚᱫᱚ ᱤᱧᱟᱹᱜ ᱚᱱᱛᱚᱨ ᱠᱷᱚᱱ ᱟᱥᱤᱥ ᱫᱩᱞᱟᱹᱲ᱾ ᱟᱨ ᱛᱤᱦᱤᱧ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱡᱟᱸᱜᱟ ᱯᱚᱨᱟᱭᱱᱤ ᱨᱮ ᱤᱧᱟᱹᱜ ᱚᱛ ᱡᱟᱯᱟᱜ ᱜᱚᱰ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱵᱷᱩᱞ᱾ ᱮᱦᱳ ᱠᱷᱮᱨᱣᱟᱞ, ᱟᱫᱚ ᱟᱞᱚᱣᱟᱱ ᱛᱟᱢᱟ ᱱᱮᱰᱟ, ᱮᱛᱚᱦᱚᱵ ᱢᱮ ᱦᱩᱞ᱾ ᱱᱩᱱ ᱦᱟᱹᱵᱤᱡ ᱫᱚ ᱠᱷᱮᱨᱣᱟᱞ, ᱱᱟᱯᱟᱭ ᱜᱮᱢ ᱠᱟᱹᱢᱤ ᱟᱹᱜᱩ ᱟᱠᱟᱫᱟ᱾ ᱢᱤᱫ ᱫᱷᱟᱣ ᱦᱩᱞ ᱠᱟᱛᱮ ᱧᱮᱞ ᱢᱮᱥᱮ, ᱪᱮᱫ ᱦᱩᱭᱩᱜᱼᱟ ᱵᱷᱩᱞ᱾ ᱛᱤᱱ ᱫᱤᱱ ᱟᱢ ᱫᱚ ᱪᱮᱫ ᱦᱚᱸ ᱵᱟᱹᱱᱩᱜ ᱞᱮᱠᱟ ᱛᱟᱦᱮᱱᱟᱢ ᱮᱠᱮᱱ ᱛᱤ ᱛᱮ, ᱱᱤᱝᱠᱟᱹ ᱠᱟᱛᱮ ᱫᱚ ᱵᱟᱝ ᱠᱚ ᱮᱢᱟᱢᱟ᱾ ᱥᱟᱵ ᱢᱮ ᱟᱜᱼᱥᱟᱨ ᱞᱟᱥᱮᱨ ᱠᱟᱹᱯᱤ, ᱦᱩᱞ ᱢᱮ ᱦᱩᱞ᱾ ᱮᱦᱳ ᱠᱷᱮᱨᱣᱟᱞ, ᱮᱛᱚᱦᱚᱵ ᱢᱮ ᱦᱩᱞ᱾ 18 ᱥᱟᱞ 55 ᱥᱟᱹᱦᱤᱛ ᱨᱮᱱᱟᱜ 30 ᱡᱩᱱ, ᱡᱟᱦᱟᱸ ᱦᱩᱞ ᱠᱤᱱ ᱮᱛᱚᱦᱚᱵ ᱞᱮᱫᱟ ᱥᱟᱶᱛᱟ ᱫᱚᱨᱚᱫᱤᱭᱟᱹ, ᱫᱤᱥᱚᱢ ᱥᱩᱥᱟᱹᱨᱤᱭᱟᱹ, ᱥᱟᱱᱛᱟᱲ ᱦᱩᱞᱜᱟᱹᱨᱤᱭᱟᱹ, ᱱᱤᱛ ᱦᱚᱸ ᱢᱮᱱᱟᱜ ᱠᱤᱱ ᱟᱵᱚ ᱛᱟᱞᱟ, ᱵᱚᱸᱜᱟ ᱵᱟᱨᱟᱵᱟᱨᱤ ᱵᱤᱨ ᱥᱤᱫᱩ ᱠᱟᱹᱱᱦᱩ᱾ ᱮᱛᱚᱦᱚᱵ ᱞᱮᱫᱟ ᱠᱤᱱ ᱦᱩᱞ, ᱡᱟᱣᱨᱟ ᱞᱮᱫ ᱠᱚᱣᱟ ᱠᱤᱱ 30,000 ᱥᱟᱱᱛᱟᱲ, ᱡᱚᱨᱚ ᱞᱮᱫᱟ ᱠᱤᱱ ᱞᱚᱞᱚ ᱢᱟᱭᱟᱢ, ᱜᱚᱡ ᱮᱱ ᱨᱮᱦᱚᱸ ᱠᱚ 10,000 ᱥᱟᱱᱛᱟᱲ ᱟᱵᱚᱣᱟᱜ ᱫᱤᱥᱚᱢ ᱞᱟᱹᱜᱤᱫ ᱛᱮ᱾ ᱮᱱ ᱨᱮᱦᱚᱸ ᱵᱟᱝ ᱠᱚ ᱛᱷᱤᱨ ᱞᱮᱫᱟ, ᱪᱟᱪᱚ ᱤᱫᱤ ᱞᱮᱫᱟ ᱠᱚ ᱦᱩᱞ᱾ ᱩᱭᱦᱟᱹᱨ ᱢᱮᱥᱮ ᱟᱢ ᱦᱚᱸ ᱠᱷᱮᱨᱣᱟᱞ, ᱩᱭᱦᱟᱹᱨ ᱢᱮ ᱦᱩᱞ ᱥᱮᱸᱜᱮᱞ ᱡᱩᱞ, ᱦᱩᱞ ᱮᱛᱚᱦᱚᱵ ᱢᱮ ᱦᱩᱞ᱾ ᱵᱟᱢ ᱧᱮᱞᱮ ᱠᱟᱱᱟ, ᱨᱟᱜ ᱮᱫᱟᱭ ᱥᱟᱱᱛᱟᱲ ᱥᱟᱶᱛᱟ, ᱚᱲᱟᱜ ᱠᱩᱰᱟᱹᱢ ᱥᱟᱛᱮ ᱫᱩᱣᱟᱹᱨ ᱜᱟᱱᱟᱰᱤ ᱠᱚᱨᱮ ᱵᱟᱢ ᱦᱚᱦᱚ ᱫᱟᱲᱮᱭᱟᱭ ᱠᱟᱱᱟ᱾ ᱦᱮᱢ ᱦᱚᱵᱚᱨ ᱦᱟᱢᱵᱩᱫ ᱵᱩᱜᱩᱫ ᱠᱟᱛᱮ ᱵᱟᱢ ᱵᱩᱡᱷᱟᱹᱣ ᱫᱟᱲᱮᱭᱟᱜ ᱠᱟᱱᱟ, ᱵᱟᱝ ᱠᱚ ᱮᱢᱟᱢ ᱠᱟᱱᱟ ᱟᱹᱭᱫᱟᱹᱨ ᱥᱟᱶᱛᱟ ᱴᱮᱠᱟᱣ ᱨᱮᱱᱟᱜ᱾ ᱮᱱᱦᱚᱸ ᱪᱮᱫᱟᱜ ᱵᱟᱢ ᱮᱛᱚᱦᱚᱵ ᱮᱫᱟ ᱦᱩᱞ? ᱤᱧᱤᱧ ᱢᱮᱛᱟᱢ ᱠᱟᱱᱟ, ᱮᱛᱚᱦᱚᱵ ᱢᱮ ᱦᱩᱞ, ᱧᱮᱞᱟᱢ ᱡᱤᱛᱠᱟᱹᱨ ᱦᱩᱭᱩᱜ ᱜᱮ ᱛᱟᱢᱟ ᱟᱢ᱾ ᱱᱚᱝᱠᱟᱛᱮ ᱟᱫᱚ ᱚᱦᱚᱢ ᱴᱮᱠᱟᱣ ᱠᱮ ᱥᱟᱶᱛᱟ, ᱟᱫᱚ ᱚᱦᱚᱢ ᱟᱹᱜᱩ ᱠᱮ ᱟᱢᱟᱜ ᱟᱹᱭᱫᱟᱹᱨ, ᱚᱦᱚᱢ ᱫᱟᱨᱟᱢ ᱠᱮ ᱞᱚᱴᱟ ᱫᱟᱜ ᱟᱛᱮ ᱫᱚ, ᱵᱟᱝ ᱠᱚ ᱮᱢᱟᱢᱟ ᱩᱱᱟᱹᱜ ᱟᱞᱜᱟ ᱛᱮᱫᱚ᱾ ᱮᱦᱳ ᱵᱤᱨᱟᱹᱫᱟᱹᱞᱤ, ᱦᱟᱛᱟᱣ ᱢᱮ ᱡᱳᱨ ᱠᱟᱛᱮ ᱟᱢᱟᱜ ᱟᱹᱭᱫᱟᱹᱨ, ᱟᱞᱚᱢ ᱵᱚᱛᱚᱨᱚᱜᱼᱟ, ᱦᱩᱞ ᱢᱮ ᱦᱩᱞ, ᱮᱛᱚᱦᱚᱵ ᱢᱮ ᱫᱚᱥᱟᱨ ᱦᱩᱞ᱾ ᱤᱧᱤᱧ ᱦᱚᱦᱚᱣᱟᱢ ᱠᱟᱱᱟ ᱫᱮᱞᱟ, ᱤᱧ ᱥᱟᱶ ᱫᱤᱥᱚᱢ ᱦᱚᱲ ᱞᱟᱝ ᱮᱵᱷᱮᱱ ᱠᱚᱣᱟ, ᱡᱤᱛᱠᱟᱹᱨᱚᱜ ᱜᱮᱭᱟ ᱟᱹᱭᱫᱟᱹᱨ ᱨᱚᱯᱷᱟ ᱦᱩᱞ᱾ ᱮ ᱦᱳ ᱦᱩᱞᱜᱟᱹᱨᱤᱭᱟᱹ, ᱟᱫᱚ ᱟᱞᱚᱢ ᱡᱟᱹᱯᱤᱫ ᱠᱟᱜ ᱚᱲᱮᱡ ᱠᱟᱱᱛᱷᱟ ᱜᱩᱜᱩ ᱠᱟᱛᱮ ᱫᱚ᱾ ᱢᱟ ᱮᱵᱷᱮᱱ ᱪᱮᱴᱷᱟᱜ ᱢᱮ, ᱦᱩᱛᱩᱢ ᱯᱷᱟᱨᱪᱟ ᱠᱟᱛᱮ ᱧᱮᱞ ᱢᱮ, ᱟᱨ ᱪᱮᱫ ᱠᱚ ᱥᱟᱨᱮᱡ ᱢᱮᱱᱟᱜ ᱛᱟᱢ᱾ 34 ᱥᱮᱨᱢᱟ ᱦᱩᱭᱮᱱ ᱨᱮᱦᱚᱸ ᱫᱤᱥᱚᱢ ᱯᱷᱩᱨᱜᱟᱹᱞ, ᱮᱱᱦᱚᱸ ᱟᱢᱟᱜ ᱯᱷᱩᱨᱜᱟᱹᱞ ᱫᱚ ᱚᱠᱟᱨᱮ? ᱟᱢ ᱫᱚ ᱠᱤ ᱱᱤᱛ ᱦᱚᱸᱢ ᱪᱟᱪᱚ ᱜᱮᱭᱟ? ᱵᱟᱢ ᱛᱟᱲᱟᱢ ᱠᱮᱭᱟ ᱟᱢᱟᱜ ᱵᱮᱱᱟᱣ ᱰᱟᱦᱟᱨ ᱛᱮᱫᱚ? ᱪᱮᱫᱟᱜ ᱵᱟᱢ ᱧᱮᱞ ᱮᱫᱟ ᱟᱢᱟᱜ ᱵᱮᱱᱟᱣ ᱰᱟᱦᱟᱨ ᱡᱟᱹᱱᱩᱢ ᱛᱮ ᱨᱟᱢᱯᱷᱟ ᱜᱮᱭᱟ? ᱵᱟᱢ ᱧᱮᱞᱮᱫ ᱠᱚᱣᱟ ᱥᱟᱭ ᱥᱟᱭ ᱥᱟᱱᱛᱟᱲ ᱟᱢᱟᱜ ᱵᱮᱱᱟᱣ ᱰᱟᱦᱟᱨ ᱨᱮ ᱪᱟᱪᱚ ᱵᱟᱝᱛᱮ ᱰᱟᱦᱟᱨᱟᱜ ᱠᱟᱱᱟ ᱠᱚ ᱮᱴᱟᱜ ᱰᱟᱦᱟᱨ ᱛᱮ? ᱧᱮᱞ ᱧᱮᱞ ᱛᱮ ᱧᱮᱞ ᱟᱹᱫᱷᱤ ᱪᱟᱵᱟ ᱠᱮᱫ ᱠᱚ ᱨᱮᱦᱚᱸᱢ, ᱮᱱᱦᱚᱸᱢ ᱛᱷᱤᱨ ᱟᱠᱟᱱ ᱜᱮᱭᱟ᱾ ᱵᱟᱢ ᱵᱩᱡᱽ ᱮᱫᱟ ᱪᱟᱵᱟᱜ ᱠᱟᱱᱟᱢ᱾ ᱚᱱᱟᱛᱤᱧ ᱢᱮᱛᱟᱢ ᱠᱟᱱᱟ, ᱱᱤᱛ ᱦᱚᱸ ᱢᱮᱱᱟᱜ ᱜᱮᱭᱟ ᱚᱠᱛᱚ᱾ ᱟᱫᱚ ᱟᱞᱚᱢ ᱥᱟᱦᱟᱣ, ᱟᱫᱚ ᱟᱞᱚᱢ ᱥᱟᱦᱟᱣᱟ ᱥᱤᱵᱤᱞ ᱥᱚᱲᱚᱢ ᱠᱟᱛᱷᱟ ᱛᱮ ᱨᱚᱰᱚᱡ ᱠᱚᱪᱞᱚᱱ᱾ ᱥᱟᱭ ᱥᱟᱭ ᱥᱟᱱᱛᱟᱲ ᱟᱛᱮ ᱡᱩᱸᱰᱤ ᱢᱮ ᱦᱩᱞ ᱥᱮᱸᱜᱮᱞ ᱡᱩᱞ, ᱮᱛᱚᱦᱚᱵ ᱢᱮ ᱦᱩᱞ᱾ ᱚᱣᱟᱨ ᱨᱟᱠᱟᱵ ᱢᱮ ᱟᱢᱟᱜ ᱥᱟᱢᱟᱱᱚᱢ ᱥᱟᱶᱛᱟ, ᱴᱮᱠᱟᱣ ᱢᱮ ᱟᱢᱟᱜ ᱜᱚᱨᱚᱵᱟᱱᱟᱜ ᱟᱹᱭᱫᱟᱹᱨ᱾ ᱱᱚᱣᱟ ᱞᱟᱹᱜᱤᱫ ᱛᱤᱱᱟᱹᱜ ᱮᱢ ᱫᱩᱲᱩᱵ ᱵᱟᱲᱟᱭ ᱯᱟᱛᱟ ᱯᱚᱨᱚᱵᱽ ᱞᱮᱠᱟ ᱡᱟᱛᱟᱨ ᱠᱟᱛᱟᱨ ᱦᱟᱸᱰᱮ ᱱᱟᱰᱮ? ᱟᱫᱚ ᱛᱤᱱᱟᱹᱜ ᱮᱢ ᱴᱷᱟᱠᱟᱭᱟ ᱨᱮᱞ? ᱵᱟᱝ, ᱵᱟᱝ, ᱟᱫᱚ ᱵᱟᱝ, ᱟᱫᱚ ᱠᱚᱠᱚᱭ ᱡᱩᱜᱤ ᱞᱮᱠᱟ ᱫᱚ ᱟᱞᱚᱢ ᱠᱚᱭ ᱡᱚᱝ᱾ ᱨᱮᱡ ᱡᱚᱝ ᱢᱮ ᱟᱢᱟᱜ ᱟᱹᱭᱫᱟᱹᱨ, ᱮᱛᱚᱦᱚᱵ ᱢᱮ ᱦᱩᱞ, ᱫᱷᱟᱹᱣ ᱫᱷᱟᱹᱣ ᱡᱩᱸᱰᱤ ᱢᱮ ᱦᱩᱞ ᱥᱮᱸᱜᱮᱞ᱾ ᱚᱠᱛᱚᱭ ᱢᱮᱱ ᱮᱫᱟ, ᱟᱢᱮᱢ ᱡᱤᱛᱠᱟᱹᱨᱚᱜ ᱜᱮᱭᱟ᱾ ᱡᱚᱦᱟᱨ᱾